ᱟᱢ ᱠᱤᱢ ᱵᱟᱰᱟᱭᱟ, ᱥᱮᱛᱟᱜ ᱨᱮ ᱵᱮᱨᱮᱫ ᱠᱟᱛᱮ ᱪᱮᱫ ᱪᱤᱠᱟᱹ ᱞᱮᱠᱷᱟᱱ ᱮᱥᱮᱞ ᱢᱟᱨᱥᱟᱞᱚᱜᱼᱟ? ᱪᱮᱫ ᱡᱚᱢ ᱞᱮᱠᱷᱟᱱ ᱦᱟᱭ ᱵᱞᱟᱰ ᱯᱨᱮᱥᱟᱨ ᱠᱚᱢᱚᱜᱼᱟ? ᱪᱟ ᱥᱟᱞᱟᱜ ᱪᱮᱫ ᱧᱩ ᱞᱮᱠᱷᱟᱱ ᱦᱚᱲᱢᱚ ᱨᱮ ᱢᱟᱭᱟᱢ ᱨᱮᱱᱟᱜ ᱚᱵᱷᱟᱵ ᱮ ᱯᱩᱨᱚᱱᱟ? ᱢᱮᱫᱦᱟ ᱨᱮ ᱪᱮᱫ ᱞᱟᱜᱟᱣ ᱞᱮᱠᱷᱟᱱ ᱢᱮᱫᱦᱟ ᱨᱮᱱᱟᱜ ᱦᱮᱸᱫᱮ ᱫᱟᱜᱽ ᱪᱟᱵᱟᱜᱼᱟ? ᱥᱮ ᱫᱤᱱᱟᱹᱢ ᱦᱤᱞᱳᱜ ᱢᱤᱫᱴᱟᱝ ᱠᱟᱛᱮ ᱪᱮᱫ ᱡᱚᱢ ᱞᱮᱠᱷᱟᱱ ᱦᱟᱨᱴ ᱮᱴᱟᱠ ᱵᱟᱝ ᱦᱩᱭᱩᱜᱼᱟ? ᱟᱨᱦᱚᱸ ᱱᱚᱝᱠᱟᱱ ᱟᱹᱰᱤᱜᱟᱱ ᱠᱟᱛᱷᱟ ᱵᱟᱰᱟᱭ ᱞᱟᱹᱜᱤᱫ ᱛᱮᱠᱷᱟᱱ ᱫᱮᱞᱟ ᱵᱚᱱ ᱱᱚᱣᱟ ᱵᱷᱤᱰᱤᱭᱳ ᱛᱟᱞᱟᱛᱮ᱾ ᱛᱤᱦᱤᱧᱟᱜ ᱯᱩᱭᱞᱩ ᱩᱛᱟᱹᱨ ᱠᱩᱠᱞᱤ ᱫᱚ, ᱫᱤᱱᱟᱹᱢ ᱦᱤᱞᱳᱜ ᱢᱤᱫᱴᱟᱝ ᱠᱟᱛᱮ ᱪᱮᱫ ᱡᱚᱢ ᱞᱮᱠᱷᱟᱱ ᱦᱟᱨᱴ ᱮᱴᱟᱠ ᱵᱟᱝ ᱦᱩᱭᱩᱜᱼᱟ? ᱠᱤᱥᱢᱤᱥ, ᱠᱟᱵᱽᱡᱤ, ᱵᱮᱨᱮᱞ ᱢᱟᱹᱨᱤᱪ ᱥᱮ ᱯᱮᱯᱮ? ᱡᱚᱛᱷᱟᱛ ᱛᱮᱞᱟ, ᱵᱮᱨᱮᱞ ᱢᱟᱹᱨᱤᱪ᱾ ᱟᱨ ᱨᱳᱜᱽ ᱠᱚ ᱞᱮᱠᱟᱜᱮ ᱦᱟᱨᱴ ᱮᱴᱟᱠ ᱨᱮᱱᱟᱜ ᱦᱚᱸ ᱠᱳᱱᱳ ᱵᱚᱭᱮᱥ ᱜᱮ ᱵᱟᱹᱱᱩᱜᱼᱟ᱾ ᱜᱤᱫᱟᱹᱨ ᱠᱷᱚᱱ ᱯᱩᱨᱩᱫᱷᱩᱞ ᱡᱷᱚᱛᱚᱢ ᱦᱚᱲᱟᱜ ᱜᱮ ᱦᱩᱭ ᱫᱟᱲᱮᱭᱟᱜᱼᱟ᱾ ᱵᱮᱥ ᱠᱤᱪᱷᱩ ᱜᱚᱵᱮᱥᱚᱱᱟ ᱨᱮ ᱧᱟᱢ ᱟᱠᱟᱱᱟ, ᱢᱟᱹᱨᱤᱪ ᱨᱮ ᱢᱮᱱᱟᱜ ᱩᱯᱟᱫᱟᱱ ᱠᱚ ᱢᱟᱭᱟᱢ ᱨᱮᱱᱟᱜ ᱵᱟᱹᱲᱤᱡ ᱠᱳᱞᱮᱥᱴᱨᱚᱞ ᱮ ᱪᱟᱵᱟᱭᱟ᱾ ᱚᱱᱟᱛᱮ ᱦᱟᱨᱴ ᱮᱴᱟᱠ ᱥᱮ ᱥᱴᱨᱳᱠ ᱨᱮᱱᱟᱜ ᱥᱚᱢᱵᱷᱚᱵᱚᱱᱟ ᱜᱮ ᱠᱚᱢᱟ᱾ ᱵᱮᱨᱮᱞ ᱢᱟᱹᱨᱤᱪ ᱛᱮ ᱯᱷᱟᱭᱵᱨᱤᱱᱳᱞᱟᱭᱴᱤᱠ ᱮᱠᱴᱤᱵᱷᱤᱴᱤ ᱵᱟᱲᱦᱟᱜᱼᱟ, ᱡᱟᱦᱟᱸᱛᱮ ᱢᱟᱭᱟᱢ ᱵᱟᱭ ᱡᱚᱢᱟ ᱦᱚᱪᱚᱣᱟᱜᱼᱟ ᱥᱮ ᱵᱞᱚᱠᱮᱡᱽ ᱵᱟᱭ ᱵᱮᱱᱟᱣ ᱦᱚᱪᱚᱣᱟᱜᱼᱟ᱾ ᱯᱚᱨᱮᱱᱟᱜ ᱠᱩᱠᱞᱤ, ᱢᱮᱫᱦᱟ ᱨᱮ ᱪᱮᱫ ᱞᱟᱜᱟᱣ ᱞᱮᱠᱷᱟᱱ ᱢᱮᱫᱦᱟ ᱨᱮᱱᱟᱜ ᱦᱮᱸᱫᱮ ᱫᱟᱜᱽ ᱪᱟᱵᱟᱜᱼᱟ? ᱞᱮᱵᱩ ᱨᱚᱥ ᱟᱨ ᱢᱚᱫᱷᱩ, ᱛᱚᱣᱟ, ᱟᱫᱟ ᱥᱮ ᱚᱠᱟᱴᱟᱜ ᱦᱚᱸ ᱵᱟᱝ? ᱡᱚᱛᱷᱟᱛ ᱛᱮᱞᱟ, ᱞᱮᱵᱩ ᱨᱚᱥ ᱟᱨ ᱢᱚᱫᱷᱩ᱾ ᱢᱮᱫᱦᱟ ᱨᱮ ᱦᱮᱸᱫᱮ ᱫᱟᱜᱽ ᱢᱮᱫᱦᱟ ᱨᱮᱱᱟᱜ ᱪᱚᱦᱚᱠ ᱜᱮ ᱟᱫᱚᱜᱼᱟ ᱟᱨ ᱧᱮᱞ ᱛᱮᱦᱚᱸ ᱵᱷᱟᱜᱮ ᱵᱟᱝ ᱧᱮᱧᱮᱞᱟ᱾ ᱢᱚᱫᱷᱩ ᱢᱮᱫᱦᱟ ᱨᱮ ᱞᱟᱜᱟᱣ ᱞᱮᱠᱷᱟᱱ ᱥᱠᱤᱱ ᱦᱟᱭᱰᱨᱮᱴᱚᱜᱼᱟ᱾ ᱱᱚᱣᱟ ᱫᱚ ᱢᱮᱫᱦᱟ ᱨᱮ ᱢᱚᱭᱥᱪᱟᱨᱟᱭᱡᱟᱨ ᱞᱮᱠᱟᱭ ᱠᱟᱹᱢᱤᱭᱟ᱾ ᱚᱱᱟᱛᱮ ᱢᱮᱫᱦᱟ ᱱᱚᱨᱚᱢᱚᱜᱼᱟ ᱟᱨ ᱜᱞᱳ ᱦᱚᱸᱭ ᱮᱢᱟ᱾ ᱢᱮᱫᱦᱟ ᱟᱹᱰᱤ ᱪᱚᱠᱪᱚᱠᱚᱜᱼᱟ᱾ ᱠᱟᱵᱽᱡᱤ ᱨᱮ ᱡᱮᱦᱮᱛᱩ ᱥᱟᱭᱴᱨᱤᱠ ᱮᱥᱤᱰ ᱛᱟᱦᱮᱱᱟ, ᱚᱱᱟᱛᱮ ᱥᱠᱤᱱ ᱨᱮᱱᱟᱜ ᱰᱮᱰ ᱥᱮᱞ ᱮ ᱚᱪᱚᱜᱟ, ᱠᱚᱞᱮᱡᱮᱱ ᱮ ᱵᱟᱲᱦᱟᱣᱟ ᱟᱨ ᱥᱠᱤᱱ ᱨᱮᱱᱟᱜ ᱨᱚᱝ ᱮ ᱦᱟᱞᱠᱟᱭᱟ ᱥᱮ ᱮᱥᱮᱞᱟᱭ᱾ ᱟᱨ ᱪᱟᱢᱲᱟ ᱨᱮᱱᱟᱜ pH balance ᱨᱮᱭ ᱫᱚᱦᱚᱭᱟ᱾ ᱠᱟᱵᱽᱡᱤ ᱟᱨ ᱞᱮᱵᱩ ᱨᱚᱥ ᱢᱮᱥᱟ ᱠᱟᱛᱮ ᱚᱡᱚᱜ ᱞᱮᱠᱷᱟᱱ ᱱᱮᱪᱟᱨᱟᱞ ᱵᱞᱤᱪ ᱞᱮᱠᱟᱭ ᱠᱟᱹᱢᱤᱭᱟ, ᱡᱟᱦᱟᱸᱛᱮ ᱫᱤᱱᱟᱹᱢ ᱫᱤᱱ ᱞᱟᱜᱟᱣ ᱛᱮ ᱢᱮᱫᱦᱟ ᱨᱮᱱᱟᱜ ᱦᱮᱸᱫᱮ ᱫᱟᱜᱽ ᱪᱟᱵᱟᱜᱼᱟ ᱟᱨ ᱱᱟᱯᱟᱭ ᱪᱚᱨᱚᱠ ᱧᱮᱞ ᱡᱚᱝ ᱦᱩᱭᱩᱜᱼᱟ᱾ ᱱᱤᱛᱟᱜ ᱠᱩᱠᱞᱤ, ᱪᱮᱫ ᱡᱚᱢ ᱞᱮᱠᱷᱟᱱ ᱦᱟᱭ ᱵᱞᱟᱰ ᱯᱨᱮᱥᱟᱨ ᱞᱚᱜᱚᱱ ᱠᱚᱢᱚᱜᱼᱟ? ᱵᱞᱮᱠ ᱠᱚᱯᱷᱤ, ᱜᱨᱤᱱ ᱴᱤ, ᱠᱚᱨᱚᱞᱟ ᱥᱮ ᱟᱫᱟ ᱪᱟ? ᱡᱚᱛᱷᱟᱛ ᱛᱮᱞᱟ ᱫᱚ ᱟᱫᱟ ᱪᱟ᱾ ᱟᱫᱟ ᱡᱚᱢ ᱞᱮᱠᱷᱟᱱ ᱵᱞᱟᱰ ᱯᱨᱮᱥᱟᱨ ᱠᱚᱢᱚᱜᱼᱟ᱾ ᱚᱱᱟᱛᱮ ᱡᱟᱦᱟᱸᱭ ᱠᱚᱣᱟᱜ ᱦᱟᱭ ᱵᱞᱟᱰ ᱯᱨᱮᱥᱟᱨ, ᱩᱱᱠᱩ ᱠᱚ ᱞᱟᱹᱜᱤᱫ ᱫᱚ ᱟᱫᱟ ᱡᱚᱢ ᱞᱟᱹᱠᱛᱤ ᱢᱮᱱᱟᱜᱼᱟ᱾ ᱟᱨ ᱱᱚᱨᱢᱟᱞ ᱪᱟ ᱵᱟᱝ ᱧᱩ ᱠᱟᱛᱮ ᱟᱫᱟ ᱪᱟ ᱧᱩ ᱜᱮ ᱵᱮᱥᱟ᱾ ᱱᱤᱛᱟᱜ ᱠᱩᱠᱞᱤ, ᱟᱢ ᱠᱤᱢ ᱵᱟᱰᱟᱭᱟ ᱪᱟ ᱥᱟᱞᱟᱜ ᱪᱮᱫ ᱧᱩ ᱞᱮᱠᱷᱟᱱ ᱦᱚᱲᱢᱚ ᱨᱮ ᱢᱟᱭᱟᱢ ᱨᱮᱱᱟᱜ ᱚᱵᱷᱟᱵ ᱮ ᱯᱩᱨᱩᱱᱟ? ᱟᱫᱟ, ᱜᱩᱲ, ᱮᱞᱟᱪ ᱥᱮ ᱛᱮᱡᱽᱯᱟᱛᱟ? ᱡᱚᱛᱷᱟᱛ ᱛᱮᱞᱟ ᱫᱚ ᱜᱩᱲ᱾ ᱦᱚᱲᱢᱚ ᱨᱮ ᱢᱟᱭᱟᱢ ᱨᱮᱱᱟᱜ ᱚᱵᱷᱟᱵ ᱮ ᱯᱩᱨᱩᱱᱟ ᱜᱩᱲ᱾ ᱚᱱᱟᱛᱮ ᱜᱩᱲ ᱡᱚᱢ ᱥᱮ ᱜᱩᱲ ᱟᱛᱮ ᱪᱟ ᱧᱩ ᱞᱮᱠᱷᱟᱱ ᱢᱟᱭᱟᱢ ᱨᱮᱱᱟᱜ ᱟᱹᱰᱤᱜᱟᱱ ᱚᱵᱷᱟᱵ ᱯᱩᱨᱩᱱᱚᱜᱼᱟ᱾ ᱜᱩᱲ ᱨᱮᱫᱚ ᱟᱹᱰᱤᱜᱟᱱ ᱟᱭᱨᱚᱱ ᱧᱟᱢᱚᱜᱼᱟ, ᱚᱱᱟᱛᱮ ᱢᱟᱭᱟᱢᱮ ᱥᱟᱨᱥᱟᱣ ᱦᱚᱪᱚᱭᱟ᱾ ᱱᱤᱛᱟᱜ ᱠᱩᱠᱞᱤ, ᱥᱮᱛᱟᱜ ᱨᱮ ᱵᱮᱨᱮᱫ ᱠᱟᱛᱮ ᱪᱮᱫ ᱪᱤᱠᱟᱹ ᱞᱮᱠᱷᱟᱱ ᱮᱥᱮᱞ ᱢᱟᱨᱥᱟᱞᱚᱜᱼᱟ? ᱡᱷᱚᱛᱚᱢ ᱦᱚᱲ ᱜᱮ ᱮᱥᱮᱞ ᱢᱟᱨᱥᱟᱞ ᱫᱚ ᱵᱩᱡᱷᱟᱹᱣ ᱵᱚᱱ ᱜᱮᱭᱟ, ᱠᱚᱲᱟ ᱛᱟᱢ ᱟᱨ ᱠᱩᱲᱤ ᱛᱟᱢ᱾ ᱚᱱᱟᱛᱮ ᱦᱟᱱᱟ ᱱᱟᱣᱟ ᱠᱨᱤᱢ ᱢᱮᱫᱦᱟ ᱨᱮᱵᱚᱱ ᱚᱡᱚᱜ ᱜᱮᱭᱟ᱾ ᱢᱮᱱᱠᱷᱟᱱ ᱛᱤᱱᱟᱹᱜ ᱵᱚᱱ ᱮᱥᱮᱞᱚᱜ ᱠᱟᱱᱟ ᱚᱱᱟ ᱠᱚ ᱚᱡᱚᱜ ᱠᱟᱛᱮ? ᱥᱮᱛᱟᱜ ᱨᱮ ᱵᱮᱨᱮᱫ ᱠᱟᱛᱮ ᱠᱤᱪᱷᱩ ᱡᱤᱱᱤᱥ ᱠᱚᱨᱟᱣ ᱞᱮᱠᱷᱟᱱ ᱟᱢ ᱦᱚᱸᱢ ᱧᱟᱢ ᱫᱟᱲᱮᱭᱟᱜᱼᱟ ᱟᱨ ᱦᱚᱲ ᱠᱚ ᱞᱮᱠᱟ ᱮᱥᱮᱞ ᱢᱟᱨᱥᱟᱞ ᱫᱚ᱾ ᱚᱱᱟ ᱞᱟᱹᱜᱤᱫ ᱫᱚ ᱵᱟᱭ ᱞᱟᱜᱟᱜᱼᱟ ᱟᱞᱟᱫᱟ ᱠᱟᱨᱛᱮ ᱥᱚᱢᱚᱭ ᱥᱮ ᱴᱟᱠᱟ ᱞᱮᱠᱷᱟ᱾ ᱠᱷᱟᱹᱞᱤ ᱠᱤᱪᱷᱩ ᱴᱤᱯᱥ ᱵᱟᱰᱟᱭ ᱞᱟᱹᱠᱛᱤ ᱢᱮᱱᱟᱜᱼᱟ᱾ ᱯᱩᱭᱞᱩ ᱩᱛᱟᱹᱨ ᱴᱤᱯᱥ, ᱥᱮᱛᱟᱜ ᱨᱮ ᱵᱮᱨᱮᱫ ᱠᱟᱛᱮ ᱢᱤᱫ ᱜᱞᱟᱥ ᱩᱨᱜᱩᱢ ᱫᱟᱜ ᱧᱩ ᱞᱟᱹᱠᱛᱤ ᱠᱟᱱᱟ᱾ ᱡᱚᱢ ᱞᱟᱦᱟ ᱯᱚᱨᱮ 30 ᱠᱷᱚᱱᱟᱜ 40 ᱢᱤᱱᱤᱴ ᱞᱟᱦᱟ ᱛᱟᱭᱱᱚᱢ ᱫᱟᱜ ᱧᱩ ᱞᱟᱹᱠᱛᱤ ᱠᱟᱱᱟ᱾ ᱫᱚᱢᱮ ᱨᱮᱭᱟᱲ ᱫᱟᱜ ᱫᱚ ᱵᱟᱝ ᱧᱩ ᱜᱮ ᱴᱷᱤᱠ ᱠᱟᱱᱟ᱾ ᱯᱩᱨᱟᱹ ᱫᱤᱱᱴᱟᱜ ᱨᱮ ᱡᱚᱛᱷᱮᱥᱴᱚ ᱯᱚᱨᱤᱢᱟᱱ ᱫᱟᱜ ᱧᱩ ᱞᱮᱠ ᱠᱟᱱᱟ᱾ ᱯᱚᱨᱮᱱᱟᱜ ᱴᱤᱯᱥ, ᱥᱮᱛᱟᱜ ᱨᱮ ᱵᱮᱨᱮᱫ ᱠᱟᱛᱮ ᱡᱮᱢᱚᱱ ᱡᱷᱚᱛᱚᱢ ᱦᱚᱲ ᱜᱮᱵᱚ ᱵᱨᱟᱥᱚᱜᱼᱟ, ᱚᱱᱠᱟᱜᱮ ᱢᱮᱫᱦᱟ ᱦᱚᱸ ᱯᱚᱨᱤᱥᱠᱟᱨ ᱫᱚᱨᱠᱟᱨ ᱠᱟᱱᱟ᱾ ᱵᱮᱥᱚᱱ ᱟᱨ ᱪᱚᱱᱫᱚᱱ ᱜᱩᱸᱰᱟᱹ ᱟᱛᱮ ᱯᱮᱥᱴ ᱵᱮᱱᱟᱣ ᱠᱟᱛᱮ ᱥᱟᱵᱟᱱ ᱞᱮᱠᱟ ᱢᱮᱫᱦᱟ ᱨᱮ ᱞᱟᱜᱟᱣ ᱠᱟᱛᱮ ᱟᱹᱨᱩᱵ ᱯᱷᱩᱨᱪᱟᱹ ᱞᱮᱠᱷᱟᱱ ᱢᱮᱫᱦᱟ ᱟᱹᱰᱤ ᱯᱚᱨᱤᱥᱠᱟᱨ ᱵᱩᱡᱷᱟᱹᱣᱚᱜᱼᱟ᱾ ᱤᱱᱟᱹ ᱯᱚᱨᱮ ᱢᱮᱫᱦᱟ ᱯᱚᱨᱤᱥᱠᱟᱨ ᱠᱟᱛᱮ ᱜᱮ ᱠᱨᱤᱢ ᱚᱡᱚᱜ ᱞᱟᱹᱠᱛᱤ ᱠᱟᱱᱟ᱾ ᱯᱚᱨᱤᱥᱠᱟᱨ ᱛᱚᱠ ᱨᱮ ᱠᱨᱤᱢ ᱵᱷᱟᱜᱮᱭ ᱠᱟᱹᱢᱤᱭᱟ ᱟᱨ ᱡᱟᱦᱟᱸ ᱠᱨᱤᱢ ᱥᱩᱴᱟ ᱚᱱᱟᱜᱮ ᱚᱡᱚᱜ ᱞᱮᱠ ᱠᱟᱱᱟ᱾ ᱠᱨᱤᱢ ᱥᱮ ᱢᱚᱭᱥᱪᱟᱨᱟᱭᱡᱟᱨ ᱞᱟᱜᱟᱣ ᱠᱟᱛᱮ ᱯᱟᱣᱰᱟᱨ ᱚᱡᱚᱜ ᱞᱟᱹᱠᱛᱤ ᱠᱟᱱᱟ᱾ ᱮᱱ ᱮᱱᱟᱝ ᱢᱮᱫᱦᱟ ᱥᱟᱨᱟᱫᱤᱱ ᱥᱚᱛᱮᱡ ᱥᱮ ᱩᱡᱡᱚᱞ ᱧᱮᱞᱚᱜᱼᱟ, ᱵᱟᱝ ᱥᱩᱱᱩᱢᱚᱜᱼᱟ᱾ ᱢᱮᱫᱦᱟ ᱨᱮ ᱚᱭᱮᱞᱤ ᱡᱤᱱᱤᱥᱴᱟᱜ ᱵᱮᱥᱤ ᱞᱮᱱᱠᱷᱟᱱ ᱢᱮᱫᱦᱟ ᱱᱚᱝᱨᱟ ᱟᱨ ᱦᱮᱸᱫᱮ ᱧᱮᱞᱚᱜᱼᱟ᱾ ᱫᱟᱲᱮᱭᱟᱜ ᱠᱷᱟᱱ ᱴᱤᱥᱩ ᱯᱮᱯᱟᱨ ᱥᱟᱶᱨᱮ ᱫᱚᱦᱚ ᱠᱟᱜ ᱞᱟᱹᱠᱛᱤ ᱢᱮᱱᱟᱜᱼᱟ᱾ ᱡᱩᱫᱤ ᱠᱷᱩᱵ ᱜᱚᱨᱚᱢ ᱥᱮ ᱩᱫᱽᱜᱟᱹᱨ ᱵᱩᱡᱷᱟᱹᱣᱚᱜᱼᱟ, ᱱᱚᱣᱟ ᱴᱤᱥᱩ ᱯᱮᱯᱟᱨ ᱛᱮ ᱢᱮᱫᱦᱟ ᱡᱚᱫ ᱯᱚᱨᱤᱥᱠᱟᱨ ᱜᱟᱱᱚᱜᱼᱟ᱾ ᱱᱚᱣᱟ ᱛᱮᱦᱚᱸ ᱥᱟᱢᱚᱭᱤᱠ ᱱᱚᱝᱨᱟ ᱫᱚᱭ ᱯᱚᱨᱤᱥᱠᱟᱨᱟ ᱟᱨ ᱢᱮᱫᱦᱟ ᱱᱟᱯᱟᱭᱮ ᱫᱚᱦᱚᱭᱟ᱾ ᱟᱨ ᱢᱩᱪᱟᱹᱫ ᱨᱮ ᱵᱟᱝ ᱞᱟᱹᱭ ᱞᱮᱠᱷᱟᱱ ᱫᱚ ᱵᱟᱝ, ᱡᱟᱹᱯᱤᱫ ᱞᱟᱦᱟ ᱢᱮᱫᱦᱟ ᱯᱚᱨᱤᱥᱠᱟᱨ ᱫᱚ ᱮᱠᱟᱞ ᱞᱟᱹᱠᱛᱤ ᱠᱟᱱᱟ᱾ ᱟᱨ ᱡᱚᱛᱷᱮᱥᱴᱚ ᱯᱚᱨᱤᱢᱟᱱ ᱡᱟᱹᱯᱤᱫ ᱞᱟᱹᱠᱛᱤ ᱠᱟᱱᱟ᱾ ᱡᱚᱛᱷᱮᱥᱴᱚ ᱯᱚᱨᱤᱢᱟᱱ ᱵᱟᱝ ᱡᱟᱹᱯᱤᱫ ᱞᱮᱱᱠᱷᱟᱱ ᱡᱟᱦᱟᱸ ᱛᱤᱱᱟᱹᱜ ᱡᱚᱛᱚᱱ ᱠᱟᱛᱮ ᱥᱮ ᱦᱟᱱᱟ ᱱᱟᱣᱟ ᱞᱟᱜᱟᱣ ᱠᱟᱛᱮ ᱨᱮᱦᱚᱸ ᱪᱮᱫ ᱛᱮᱦᱚᱸ ᱪᱮᱫ ᱦᱚᱸ ᱵᱟᱝ ᱦᱩᱭᱩᱜᱼᱟ᱾ ᱚᱱᱟᱛᱮ ᱡᱟᱹᱯᱤᱫ ᱫᱚ ᱢᱟᱥᱴ, ᱡᱩᱫᱤ ᱮᱥᱮᱞ ᱢᱟᱨᱥᱟᱞ ᱵᱚᱱ ᱠᱷᱚᱡᱚᱜᱼᱟ᱾